ᱜᱚᱰ ᱟᱨ ᱡᱚᱦᱟᱨ ᱜᱮ ᱥᱟᱱᱟᱢ ᱠᱚ᱾ ᱛᱮᱦᱮᱧᱟᱜ ᱱᱟᱣᱟ ᱵᱷᱤᱰᱤᱭᱳ ᱨᱮ ᱟᱯᱮ ᱥᱟᱱᱟᱢ ᱠᱚᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱥᱩᱨᱩᱠᱩᱱᱤ, ᱟᱨ ᱧᱮᱞ ᱫᱟᱲᱮᱭᱟᱜ ᱠᱟᱱᱟ ᱯᱮ ᱛᱮ ᱢᱟᱱᱮ ᱤᱧ ᱫᱚ ᱫᱤᱥᱚᱢ ᱨᱮ ᱢᱮᱱᱟᱜ ᱟᱠᱟᱫᱤᱧᱟ, ᱛᱚ ᱵᱮᱠᱜᱨᱟᱣᱩᱱᱰ ᱠᱷᱚᱱ ᱜᱮ ᱴᱷᱤᱠᱟᱹᱜ ᱠᱟᱱᱟ᱾ ᱛᱚ ᱱᱚᱰᱮ ᱱᱩᱭ ᱵᱟᱹᱵᱩ ᱛᱤᱸᱜᱩ ᱟᱠᱟᱱᱟ᱾ ᱟᱨ ᱱᱟᱛᱮ ᱨᱮ ᱤᱧ ᱫᱤᱫᱤ᱾ ᱟᱨ ᱫᱤᱥᱚᱢ ᱨᱮ ᱥᱮᱴᱮᱨ ᱟᱠᱟᱱᱟ᱾ ᱤᱧ ᱥᱟᱵ ᱟᱠᱟᱫ ᱟᱹᱧ ᱱᱚᱜᱼᱚᱭ ᱫᱟᱹᱛᱟᱹᱱᱤ, ᱥᱟᱨᱡᱚᱢ ᱨᱮᱱᱟᱜ, ᱥᱟᱨᱡᱚᱢ ᱫᱟᱹᱛᱟᱹᱱᱤ ᱠᱟᱱᱟ᱾ ᱛᱚ ᱫᱮᱥᱤ ᱥᱴᱟᱭᱤᱞ ᱛᱮᱜᱮ ᱤᱭᱟᱹ ᱦᱩᱭᱩᱜ ᱠᱟᱱᱟ᱾ ᱛᱚ ᱰᱮᱞᱤ ᱢᱟ ᱦᱟᱸᱰᱮ ᱵᱷᱩᱵᱽᱱᱮᱥᱚᱨ ᱨᱮᱢᱟ ᱵᱨᱟᱥ ᱛᱮᱜᱮ ᱞᱮ ᱫᱟᱹᱛᱟᱹᱱᱤᱜ ᱠᱟᱱ ᱛᱟᱦᱮᱱᱟ᱾ ᱟᱫᱚ ᱱᱚᱰᱮ ᱞᱮ ᱢᱮᱱᱟᱜ ᱞᱮᱭᱟ, ᱛᱚ ᱚᱱᱟ ᱪᱤᱠᱟᱹ ᱫᱟᱹᱛᱟᱹᱱᱤ ᱛᱮᱜᱮ ᱫᱟᱹᱛᱟᱹᱱᱤ ᱟᱹᱰᱤ ᱵᱷᱟᱹᱜᱤ ᱵᱩᱡᱷᱟᱹᱜᱼᱟ, ᱱᱟᱯᱟᱭ ᱜᱮ ᱵᱩᱡᱷᱟᱹᱜᱼᱟ᱾ ᱛᱚ ᱟᱨ ᱤᱧ ᱱᱤᱛᱚᱜ ᱜᱮ ᱢᱟᱱᱮ ᱛᱮᱦᱮᱧ ᱛᱤᱱᱟᱹᱜ ᱛᱟᱹᱨᱤᱠᱷ? 10 ᱛᱟᱹᱨᱤᱠᱷ, ᱥᱚᱨᱤ, ᱛᱮᱦᱮᱧ 10 ᱛᱟᱹᱨᱤᱠᱷ ᱵᱷᱤᱰᱤᱭᱳᱧ ᱟᱯᱞᱳᱰᱮᱜᱼᱟ, ᱢᱟᱱᱮ 8 ᱛᱟᱹᱨᱤᱠᱷ ᱨᱮᱱᱟᱜ ᱵᱷᱤᱰᱤᱭᱳ ᱛᱮᱦᱮᱧ ᱟᱯᱞᱳᱰ ᱟᱠᱟᱫᱼᱟ, ᱛᱮᱦᱮᱧ ᱟᱯᱞᱳᱰᱮᱜᱼᱟ, ᱢᱟᱱᱮ 10 ᱛᱟᱹᱨᱤᱠᱷ ᱤᱧ ᱟᱯᱞᱳᱰᱮᱜᱼᱟ᱾ ᱛᱚ ᱚᱱᱟ ᱟᱯᱞᱳᱰ ᱪᱟᱹᱞᱩ ᱟᱠᱟᱱᱟ ᱟᱨ ᱱᱟᱛᱮ ᱨᱮ ᱟᱨ ᱢᱤᱫᱴᱮᱱ ᱵᱞᱚᱜ ᱵᱷᱤᱰᱤᱭᱳᱧ ᱮᱦᱚᱵ ᱟᱠᱟᱫᱟ᱾ ᱛᱚ ᱱᱤᱛᱚᱜ ᱵᱟᱡᱟᱜ ᱠᱟᱱᱟ ᱯᱟᱞᱮ ᱤᱱᱟᱹ ᱛᱤᱱᱟᱹᱜ ᱵᱟᱡᱟᱣᱮᱱᱟ? 9:30 ᱜᱟᱱ ᱵᱟᱡᱟᱣᱮᱱᱟ᱾ ᱛᱚ ᱥᱮ ᱮᱰᱤᱴᱮᱫ ᱛᱟᱦᱮᱱᱤᱧ ᱟᱨ ᱴᱟᱭᱤᱢ ᱵᱟᱹᱧ ᱧᱟᱢ ᱞᱮᱫ ᱛᱟᱦᱮᱱᱟ ᱦᱚᱞᱟ, ᱪᱤᱠᱟᱹᱛᱮ ᱢᱟᱱᱮ ᱱᱚᱛᱮ ᱴᱟᱭᱤᱢ ᱵᱟᱹᱧ ᱧᱟᱢ ᱞᱮᱫ ᱛᱟᱦᱮᱱᱟ, ᱠᱟᱹᱴᱤᱡ ᱠᱟᱹᱢᱤ ᱛᱟᱦᱮᱸ ᱠᱟᱱᱟ ᱚᱲᱟᱜ ᱨᱮ, ᱚᱱᱟ ᱪᱤᱠᱟᱹᱛᱮ᱾ ᱟᱨ ᱱᱤᱛᱚᱜ ᱵᱞᱚᱜ ᱵᱷᱤᱰᱤᱭᱳ ᱱᱤᱛᱚᱜ ᱥᱮᱛᱟᱜ ᱠᱷᱚᱱᱤᱧ ᱮᱰᱤᱴᱮᱫ ᱛᱟᱦᱮᱱᱟ, 7ᱴᱟ ᱠᱷᱚᱱ ᱱᱤᱛᱚᱜ ᱥᱮᱭ 9ᱴᱟ ᱫᱷᱟᱹᱵᱤᱡ ᱜᱮ 2 ᱜᱷᱚᱱᱴᱟᱧ ᱮᱰᱤᱴ ᱠᱮᱫᱟ᱾ ᱡᱟᱦᱟᱸ ᱞᱮᱠᱟ ᱜᱮ ᱮᱰᱤᱴ ᱠᱟᱹᱫᱟᱹᱧ᱾ ᱛᱚ ᱵᱟᱰᱟᱭ ᱢᱟᱱᱮ ᱪᱮᱫ ᱟᱯᱮ ᱠᱚᱴᱷᱮᱱ ᱵᱟᱰᱟᱭ ᱫᱚᱨᱠᱟᱨ, ᱢᱟᱱᱮ ᱵᱟᱰᱟᱭ ᱟᱯᱮ ᱠᱚᱴᱷᱮᱱ ᱥᱮᱴᱮᱨ ᱫᱚᱨᱠᱟᱨ ᱡᱮ ᱤᱧᱟᱹᱜ ᱱᱤᱛᱚᱜ ᱪᱮᱫ ᱤᱧ ᱪᱤᱠᱟᱹᱭᱮᱫᱼᱟ, ᱪᱮ ᱵᱟᱝᱟ, ᱵᱟᱝ ᱚᱠᱟᱨᱤᱧ ᱦᱮᱡ ᱟᱠᱟᱱᱟ᱾ ᱛᱚ ᱵᱟᱠᱷᱟᱱ ᱵᱤᱞᱚᱢᱚᱜᱼᱟ, ᱡᱩᱫᱤ ᱵᱟᱹᱧ ᱟᱯᱞᱳᱰ ᱠᱷᱟᱱ ᱵᱤᱞᱚᱢᱚᱜᱼᱟ, ᱟᱵᱟᱨ ᱵᱟᱯᱮ ᱴᱷᱤᱠᱟᱹ ᱫᱟᱲᱮᱭᱟᱜᱼᱟ᱾ ᱛᱚ ᱚᱱᱟ ᱪᱤᱠᱟᱹᱛᱮ, ᱛᱚ ᱴᱷᱤᱠ ᱜᱮᱭᱟ ᱛᱚᱵᱮ, ᱱᱚᱣᱟ ᱵᱞᱚᱜ ᱵᱷᱤᱰᱤᱭᱳ ᱧᱮᱞ ᱛᱟᱵᱚᱱ᱾ ᱴᱷᱤᱠ ᱜᱮᱭᱟ, ᱪᱚᱞᱚ ᱛᱚᱵᱮ, ᱟᱨ ᱡᱩᱫᱤ ᱞᱮᱱ ᱜᱤᱧ᱾ ᱟᱨ ᱱᱚᱛᱮ ᱟᱞᱮᱭᱟᱜ ᱜᱮᱴ, ᱟᱨ ᱱᱚᱛᱮ ᱢᱟᱱᱮ ᱵᱟᱲᱜᱮ ᱞᱮᱠᱟ, ᱟᱨ ᱱᱚᱛᱮ ᱫᱚ ᱟᱞᱮᱭᱟᱜ ᱟᱨ ᱪᱮᱫ ᱢᱮᱱᱟᱜᱼᱟ, ᱤᱭᱟᱹ ᱯᱩᱠᱷᱨᱤ ᱞᱮᱠᱟᱞᱮ ᱵᱮᱱᱟᱣ ᱟᱠᱟᱫᱼᱟ᱾ ᱚᱱᱟ ᱫᱚ ᱠᱩᱸᱰᱚ, ᱠᱩᱸᱰᱚ ᱦᱚᱸ ᱞᱟᱹᱭ ᱜᱟᱱᱚᱜᱼᱟ, ᱟᱹᱰᱤ ᱢᱟᱨᱟᱝ ᱠᱩᱸᱰᱚ ᱠᱟᱱᱟ᱾ ᱟᱨ ᱯᱮ ᱧᱮᱞ ᱫᱟᱲᱮᱭᱟᱜ ᱠᱟᱱᱟ, ᱟᱹᱰᱤ ᱢᱟᱨᱟᱝ ᱛᱮ ᱢᱮᱱᱟᱜᱼᱟ᱾ ᱟᱨ ᱱᱚᱰᱮ ᱦᱟᱹᱠᱩ ᱞᱮ ᱪᱟᱥ ᱟᱠᱟᱫ ᱠᱚᱣᱟᱞᱮ᱾ ᱟᱨ ᱱᱚᱛᱮ ᱨᱮ ᱱᱚᱜᱼᱚ ᱱᱚᱝᱠᱟ ᱛᱟᱞᱮ ᱵᱟᱲᱜᱮ, ᱟᱨ ᱱᱚᱛᱮ ᱛᱟᱞᱮ ᱚᱲᱟᱜ᱾ ᱟᱨ ᱱᱚᱜᱼᱚ ᱱᱚᱝᱠᱟᱱᱟᱜ ᱴᱟᱭᱤᱞᱥ ᱱᱤᱛᱚᱜ ᱫᱚ ᱵᱟᱝ ᱧᱟᱢᱚᱜ ᱠᱟᱱᱟ, ᱚᱠᱟ ᱨᱮᱦᱚᱸ ᱵᱟᱝ ᱧᱟᱢᱚᱜ ᱠᱟᱱᱟ᱾ ᱡᱩᱫᱤ ᱡᱟᱦᱟᱸ ᱨᱮ ᱧᱟᱢᱚᱜ ᱠᱷᱟᱱ ᱟᱯᱮ ᱠᱚᱢᱮᱱᱴ ᱯᱮ ᱡᱮ ᱚᱠᱟᱨᱮ ᱧᱟᱢᱚᱜ ᱠᱟᱱᱟ᱾ ᱛᱚ ᱱᱤᱛᱚᱜ ᱫᱚ ᱟᱞᱮ ᱥᱮᱱ ᱫᱚ ᱵᱟᱝ ᱧᱟᱢᱚᱜ ᱠᱟᱱᱟ᱾ ᱱᱚᱣᱟ ᱤᱧ ᱫᱤᱥᱟᱹᱭᱮᱫ ᱟᱹᱧ ᱜᱚᱲᱚᱢ ᱦᱟᱲᱟᱢ ᱛᱤᱧ ᱡᱚᱠᱷᱚᱱ ᱛᱟᱦᱮᱸ ᱠᱟᱱᱟ, ᱩᱱ ᱥᱚᱢᱚᱭ ᱨᱮᱜᱮ ᱱᱚᱣᱟ ᱠᱤᱨᱤᱧ ᱦᱩᱭ ᱞᱮᱱ ᱛᱟᱦᱮᱱᱟ᱾ ᱤᱱᱟᱹ ᱯᱚᱨᱮ ᱫᱚ ᱟᱫᱚ ᱵᱟᱝ ᱧᱟᱢᱚᱜ ᱠᱟᱱᱟ, ᱟᱹᱰᱤ ᱵᱚᱪᱷᱚᱨ ᱦᱩᱭᱱᱟ᱾ ᱦᱮᱸ, ᱛᱚ ᱢᱮᱱᱥᱚᱱ ᱜᱚᱫ ᱠᱟᱜ ᱟᱹᱧ, ᱚᱞ ᱜᱚᱫ ᱠᱟᱜ ᱟᱹᱧ ᱛᱤᱱᱟᱹᱜ ᱥᱮᱨᱢᱟ ᱨᱮᱞᱮ ᱦᱟᱛᱟᱣ ᱞᱮᱫᱼᱟ ᱞᱮ᱾ ᱛᱚ ᱫᱤᱥᱟᱹ ᱵᱟᱝ ᱦᱤᱡᱩᱜ ᱠᱟᱱᱟ, ᱦᱩᱰᱤᱧ ᱦᱩᱰᱤᱧ ᱜᱤᱧ ᱛᱟᱦᱮᱸ ᱠᱟᱱᱟ ᱥᱮ᱾ ᱛᱚ ᱚᱱᱮ ᱚᱱᱠᱟᱛᱮ ᱚᱲᱟᱜ, ᱟᱨ ᱱᱚᱰᱮ ᱵᱟᱨᱭᱟ ᱵᱟᱛᱷᱨᱩᱢ ᱢᱮᱱᱟᱜᱼᱟ᱾ ᱱᱚᱣᱟ ᱵᱟᱛᱷᱨᱩᱢ ᱫᱚ ᱢᱟᱱᱮ ᱜᱚᱵᱷᱢᱮᱱᱴ ᱠᱷᱚᱱ ᱠᱚ ᱮᱢ ᱟᱠᱟᱫᱼᱟ, ᱟᱨ ᱚᱱᱟ ᱫᱚ ᱟᱞᱮ ᱤᱱᱰᱤᱵᱷᱤᱡᱩᱣᱟᱞ ᱞᱮ ᱵᱮᱱᱟᱣ ᱟᱠᱟᱫᱼᱟ᱾ ᱛᱚ ᱱᱚᱰᱮ ᱱᱚᱣᱟ ᱫᱚ ᱵᱟᱛᱷᱨᱩᱢ ᱠᱟᱱᱟ, ᱚᱱᱟ ᱫᱚ ᱞᱮᱴᱨᱤᱱ ᱠᱟᱱ ᱛᱟᱦᱮᱱᱟ, ᱚᱱᱟ ᱫᱚ ᱵᱟᱛᱷᱨᱩᱢ ᱠᱟᱱᱟ᱾ ᱟᱨ ᱱᱚᱰᱮ ᱫᱩᱣᱟᱹᱨ ᱵᱟᱠᱷᱨᱟ ᱵᱟᱞᱮ ᱧᱟᱢ ᱠᱟᱜ ᱠᱚᱣᱟ, ᱛᱚ ᱮᱱᱠᱷᱟᱱ ᱢᱟᱱᱮ ᱵᱮᱱᱟᱣ ᱵᱟᱠᱷᱨᱟ, ᱛᱚ ᱢᱟᱱᱮ ᱦᱚᱲ ᱵᱟᱞᱮ ᱧᱟᱢ ᱠᱟᱜ ᱠᱚᱣᱟ᱾ ᱟᱨ ᱡᱟᱦᱟᱸᱭ ᱠᱚᱞᱮ ᱧᱟᱢᱮᱫ ᱠᱚᱣᱟ, ᱩᱱᱠᱩ ᱵᱟᱝᱠᱚ ᱥᱚᱢᱚᱭ ᱠᱟᱱᱟ᱾ ᱛᱚ ᱚᱱᱟ ᱪᱤᱠᱟᱹ ᱱᱚᱣᱟ ᱪᱟᱪᱲᱟ ᱛᱮᱜᱮ ᱞᱮ ᱮᱥᱮᱫ ᱦᱟᱛᱟᱲᱮᱜᱼᱟ ᱞᱮ᱾ ᱛᱚ ᱪᱚᱞᱚ ᱴᱷᱤᱠ ᱜᱮᱭᱟ᱾ ᱟᱨ ᱱᱚᱰᱮ ᱢᱟᱱᱮ ᱟᱹᱨᱩᱵ ᱵᱟᱠᱷᱨᱟ ᱫᱟᱜ, ᱱᱚᱰᱮ ᱵᱟᱹᱴᱤ ᱠᱚ ᱜᱤᱛᱤᱞ ᱵᱟᱠᱷᱨᱟ᱾ ᱟᱫᱚ ᱤᱭᱟᱹ ᱠᱟᱱᱟ, ᱪᱮᱫ ᱠᱚ ᱢᱮᱛᱟᱜᱼᱟ, ᱡᱟᱭᱦᱳᱠ, ᱱᱚᱰᱮ ᱥᱤᱣᱲᱤ ᱠᱟᱱᱟ, ᱛᱚ ᱚᱱᱠᱟ ᱧᱮᱞᱚᱜ ᱠᱟᱱᱟ, ᱵᱟᱠᱷᱟᱱ ᱫᱚ ᱥᱟᱯᱷᱟ ᱜᱮ ᱛᱟᱦᱮᱱᱟ᱾ ᱛᱚ ᱪᱚᱞᱚ ᱴᱷᱤᱠ ᱜᱮᱭᱟ᱾ ᱴᱷᱤᱠ ᱜᱮᱭᱟ, ᱛᱚᱵᱮ ᱫᱟᱹᱛᱟᱹᱱᱤ ᱦᱩᱭ ᱞᱮᱱ ᱜᱤᱧ, ᱛᱟᱨᱯᱚᱨᱮ ᱤᱱᱟᱹ ᱯᱚᱨᱮ ᱟᱨᱦᱚᱸ ᱠᱟᱹᱢᱤ ᱢᱮᱱᱟᱜᱼᱟ, ᱱᱟᱥᱛᱟ ᱠᱚ ᱠᱟᱹᱴᱤᱡ ᱤᱧ ᱵᱮᱱᱟᱣᱟ᱾ ᱵᱟᱠᱷᱟᱱ ᱧᱮᱞ ᱜᱮ, ᱡᱩᱫᱤ ᱛᱮᱦᱮᱧ ᱵᱟᱹᱧ ᱵᱮᱱᱟᱣ ᱠᱷᱟᱱ ᱫᱚ ᱪᱮᱫ ᱤᱧ ᱡᱚᱢᱟ, ᱛᱚ ᱟᱯᱮᱧ ᱫᱮᱠᱷᱟᱣ ᱟᱯᱮᱭᱟ᱾ ᱛᱚ ᱴᱷᱤᱠ ᱜᱮᱭᱟ, ᱵᱷᱤᱰᱤᱭᱳ ᱥᱟᱶ ᱡᱚᱲᱟᱣ ᱛᱟᱦᱮᱱ ᱛᱟᱵᱚᱱ ᱯᱮ᱾ ᱫᱟᱹᱛᱟᱹᱱᱤ ᱞᱮᱱ ᱜᱤᱧ᱾ ᱤᱧ ᱱᱤᱛᱚᱜ ᱫᱚ ᱢᱚᱨᱱᱤᱝ ᱵᱨᱮᱠᱯᱷᱟᱥᱴ ᱤᱧ ᱠᱚᱨᱟᱣᱟ᱾ ᱟᱨ ᱱᱤᱛᱚᱜ ᱢᱚᱨᱱᱤᱝ ᱵᱨᱮᱠᱯᱷᱟᱥᱴ ᱨᱮ ᱢᱟᱱᱮ ᱪᱮᱫ ᱤᱧ ᱡᱚᱢ ᱮᱫᱟ, ᱧᱮᱞ ᱯᱮ ᱚᱱᱟ ᱫᱚ᱾ ᱟᱨ ᱱᱤᱛᱚᱜ ᱵᱟᱡᱟᱣ ᱮᱱᱟ ᱥᱟᱲᱮ ᱮᱜᱟᱨᱚᱴᱟ, ᱟᱨ ᱟᱹᱰᱤ ᱞᱮᱴ ᱨᱮ ᱢᱚᱨᱱᱤᱝ ᱵᱨᱮᱠᱯᱷᱟᱥᱴ ᱤᱧ ᱠᱚᱨᱟᱣᱮᱫᱼᱟ᱾ ᱛᱚ ᱚᱱᱟ ᱫᱚ ᱵᱨᱟᱧᱪ ᱞᱟᱹᱭᱟᱹᱧ ᱥᱮ ᱢᱚᱨᱱᱤᱝ ᱵᱨᱮᱠᱯᱷᱟᱥᱴ ᱤᱧ ᱞᱟᱹᱭᱟ, ᱚᱱᱟ ᱫᱚ ᱵᱟᱹᱧ ᱵᱟᱰᱟᱭᱟ᱾ ᱡᱟᱭᱦᱳᱠ, ᱪᱮᱫᱟᱜ ᱥᱮ ᱵᱷᱤᱰᱤᱭᱳ ᱟᱯᱞᱳᱰ ᱨᱮ ᱠᱟᱹᱴᱤᱡ ᱜᱷᱟᱹᱲᱤ ᱞᱟᱜᱟᱣ ᱫᱤᱧᱟ, ᱦᱟᱱᱛᱮ ᱱᱟᱛᱮ ᱯᱩᱨᱟᱹ ᱥᱮᱱ ᱯᱟᱲᱟᱣ ᱫᱤᱧᱟ, ᱚᱱᱟ ᱪᱤᱠᱟᱹ᱾ ᱛᱚ ᱟᱫᱷᱟ ᱵᱷᱤᱰᱤᱭᱳ ᱦᱩᱭ ᱠᱟᱱᱟ ᱟᱨ ᱟᱫᱷᱟ ᱟᱯᱞᱳᱰᱚᱜ ᱠᱟᱱ ᱜᱮᱭᱟ᱾ ᱛᱚ ᱪᱚᱞᱚ ᱛᱚᱵᱮ ᱴᱷᱤᱠ ᱜᱮᱭᱟ, ᱤᱧ ᱱᱤᱛᱚᱜ ᱪᱮᱫ ᱤᱧ ᱡᱚᱢᱮᱫᱼᱟ ᱥᱮᱛᱟᱜ ᱨᱮ, ᱥᱮᱛᱟᱜ ᱪᱮᱫ ᱤᱧ ᱱᱟᱥᱛᱟᱭᱮᱫᱼᱟ, ᱚᱱᱟᱧ ᱫᱮᱠᱷᱟᱣ ᱟᱯᱮ ᱠᱟᱱᱟ᱾ ᱛᱚ ᱴᱷᱤᱠ ᱜᱮᱭᱟ᱾ ᱛᱚ ᱛᱮᱦᱮᱧᱟᱜ ᱢᱚᱨᱱᱤᱝ ᱵᱨᱮᱠᱯᱷᱟᱥᱴ ᱫᱚ ᱦᱩᱭᱩᱜ ᱠᱟᱱᱟ ᱫᱟᱜ ᱢᱟᱹᱰᱤ᱾ ᱫᱤᱥᱚᱢ ᱦᱮᱡ ᱞᱮᱠᱷᱟᱱ ᱥᱮ ᱫᱟᱜ ᱢᱟᱹᱰᱤ ᱜᱮ ᱡᱚᱢ ᱥᱟᱱᱟᱣᱟ᱾ ᱛᱚ ᱮᱴᱟᱜ ᱫᱚ ᱚᱱᱠᱟ ᱫᱚ ᱩᱱᱟᱹᱜ ᱤᱱᱴᱟᱨᱮᱥᱴ ᱵᱟᱝ ᱵᱩᱡᱷᱟᱹᱜᱼᱟ᱾ ᱛᱚ ᱠᱟᱹᱴᱤᱡ ᱛᱚ ᱫᱤᱥᱚᱢ ᱨᱮ ᱛᱟᱦᱮᱸ ᱞᱮᱱᱠᱷᱟᱱ ᱥᱮ ᱥᱮᱛᱟᱜ ᱛᱚᱨᱟ ᱜᱮ ᱫᱟᱜ ᱢᱟᱹᱰᱤ ᱜᱮ ᱡᱚᱢ ᱥᱟᱱᱟᱣᱟ᱾ ᱟᱨ ᱪᱮᱫᱟᱜ ᱪᱚ ᱤᱧ ᱦᱚᱸ ᱵᱟᱹᱧ ᱵᱟᱲᱟᱭᱟ᱾ ᱛᱚ ᱟᱯᱮ ᱡᱟᱦᱟᱸᱭ ᱠᱚᱯᱮ ᱫᱤᱥᱚᱢ ᱨᱮ ᱛᱟᱦᱮᱸ ᱞᱮᱱᱠᱷᱟᱱ ᱫᱟᱜ ᱢᱟᱹᱰᱤ ᱡᱚᱢ ᱥᱟᱱᱟ ᱯᱮᱭᱟ, ᱛᱚ ᱠᱚᱢᱮᱱᱴ ᱯᱮ, ᱞᱟᱛᱟᱨ ᱨᱮ ᱞᱟᱹᱭ ᱯᱮ ᱚᱠᱚᱭ ᱯᱮ ᱢᱟᱱᱮ ᱫᱤᱥᱚᱢ ᱯᱮ ᱪᱟᱞᱟᱣ ᱞᱮᱱᱠᱷᱟᱱ ᱥᱮᱛᱟᱜ ᱨᱮ ᱫᱟᱜ ᱢᱟᱹᱰᱤ ᱯᱮ ᱡᱚᱢ ᱜᱮᱭᱟ᱾ ᱛᱚ ᱴᱷᱤᱠ ᱜᱮᱭᱟ, ᱱᱤᱛᱚᱜ ᱫᱟᱜ ᱢᱟᱹᱰᱤᱧ ᱡᱚᱢᱮᱜᱼᱟ᱾ ᱛᱚ ᱫᱟᱜ ᱢᱟᱹᱰᱤ ᱫᱟᱠᱟ, ᱱᱚᱣᱟ ᱫᱟᱜ ᱢᱟᱹᱰᱤ ᱫᱟᱠᱟ ᱟᱨ ᱱᱚᱣᱟ ᱡᱷᱤᱸᱜᱟᱹ ᱟᱹᱞᱩ ᱠᱚ ᱩᱛᱩ, ᱟᱨ ᱱᱚᱣᱟ ᱫᱚ ᱦᱩᱭᱩᱜ ᱠᱟᱱᱟ ᱡᱷᱤᱸᱜᱟᱹ ᱪᱚᱠᱟᱜ ᱪᱟᱹᱴᱱᱤ᱾ ᱛᱚ ᱱᱚᱣᱟ ᱨᱮᱱᱟᱜ ᱫᱤᱱ ᱵᱮᱲᱟ ᱦᱟᱹᱠᱩ ᱥᱟᱵ ᱨᱮᱱᱟᱜ ᱯᱞᱮᱱᱤᱝ ᱛᱟᱦᱮᱸ ᱠᱟᱱᱟ, ᱮᱱᱠᱷᱟᱱ ᱵᱟᱝ ᱦᱩᱭ ᱞᱮᱱᱟ, ᱛᱚ ᱚᱱᱟ ᱠᱮᱱᱥᱮᱞ ᱞᱮᱱᱟ᱾ ᱛᱚ ᱚᱱᱟ ᱪᱤᱠᱟᱹ ᱫᱤᱱ ᱵᱮᱲᱟ ᱫᱚ ᱵᱟᱹᱧ ᱵᱷᱤᱰᱤᱭᱳ ᱞᱟᱜᱼᱟ᱾ ᱛᱚ ᱱᱤᱛᱚᱜ ᱟᱹᱭᱩᱵ ᱨᱤᱧ ᱵᱷᱤᱰᱤᱭᱳ ᱥᱴᱟᱨᱴ ᱟᱠᱟᱫᱼᱟ, ᱪᱮᱫᱟᱜ ᱥᱮ ᱟᱹᱭᱩᱵ ᱠᱟᱹᱴᱤᱡ ᱫᱟᱠᱟ ᱠᱚ ᱡᱚᱢ ᱦᱩᱭᱩᱜᱼᱟ᱾ ᱛᱚ ᱚᱱᱟ ᱪᱮᱫ ᱠᱚᱞᱮ ᱵᱮᱱᱟᱣᱮᱫᱼᱟ, ᱚᱱᱟᱜᱮ ᱟᱯᱮ ᱠᱚ ᱥᱟᱶ ᱤᱧ ᱥᱮᱭᱟᱨᱮᱫ ᱛᱟᱵᱚᱱᱟ᱾ ᱛᱚ ᱧᱮᱞ ᱯᱮ᱾ ᱱᱤᱛᱚᱜ ᱱᱚᱰᱮ ᱱᱚᱣᱟ ᱨᱮ ᱫᱟᱠᱟ ᱞᱮ ᱪᱚᱸᱫᱟᱭᱟ, ᱱᱚᱣᱟ ᱪᱩᱞᱦᱟᱹ ᱟᱞᱮ ᱱᱚᱣᱟ ᱛᱚᱨᱟ ᱪᱩᱞᱦᱟᱹ ᱞᱮ ᱡᱩᱞ ᱠᱮᱜᱼᱟ ᱞᱮ᱾ ᱟᱨ ᱱᱤᱛᱚᱜ ᱱᱚᱰᱮ ᱜᱮ ᱫᱟᱠᱟ ᱞᱮ ᱪᱚᱸᱫᱟᱭᱟ᱾ ᱟᱨ ᱱᱩᱭ ᱛᱚᱨᱟ ᱤᱧᱤᱡ ᱵᱷᱚᱬᱤ ᱠᱟᱱ ᱛᱤᱧᱟᱭ, ᱢᱟᱱᱮ ᱦᱟᱛᱚᱢ ᱦᱚᱯᱚᱱ ᱮᱨᱟ᱾ ᱢᱟᱥᱮ ᱦᱟᱭ ᱧᱚᱜ ᱟᱠᱚ ᱢᱮ᱾ ᱦᱮᱸ, ᱛᱚ ᱴᱷᱤᱠ ᱜᱮᱭᱟ, ᱱᱚᱰᱮ ᱫᱟᱠᱟ ᱵᱟᱠᱷᱨᱟ ᱫᱟᱜ ᱟᱹᱜᱩ ᱦᱩᱭ ᱠᱟᱱᱟ᱾ ᱟᱫᱚ ᱱᱚᱣᱟ ᱛᱮᱞᱮ ᱪᱚᱸᱫᱟᱭᱟ᱾ ᱟᱫᱚ ᱠᱟᱹᱴᱤᱡ ᱱᱚᱣᱟ ᱡᱩᱞ ᱞᱮᱱ ᱜᱮ, ᱤᱱᱟᱹ ᱯᱚᱨᱮ᱾ ᱦᱮᱸ? ᱵᱟᱝ᱾ ᱱᱚᱣᱟ ᱫᱟᱠᱟ ᱪᱚᱸᱫᱟ ᱦᱩᱭᱩᱜ ᱠᱟᱱᱟ, ᱟᱯᱮ ᱡᱤᱞ ᱫᱚ ᱵᱟᱞᱮ ᱵᱟᱰᱟᱭᱟ᱾ ᱵᱟᱞᱮ ᱵᱟᱰᱟᱭᱟ᱾ ᱟᱨ ᱡᱤᱞ ᱫᱚ ᱪᱮᱫ? ᱩᱱᱠᱩ ᱢᱟ, ᱩᱱᱠᱩ ᱚᱱᱮ ᱫᱟᱨᱮ ᱨᱮ ᱵᱟᱝ ᱧᱮᱞᱚᱜ ᱠᱟᱱᱟ, ᱱᱚᱰᱮ ᱫᱟᱨᱮ ᱨᱮᱠᱚ, ᱥᱤᱢᱟ ᱫᱟᱨᱮ ᱨᱮᱠᱚ ᱫᱮᱡ ᱟᱠᱟᱱᱟ᱾ ᱟᱫᱚ ᱟᱬᱜᱟᱛ ᱧᱚᱜ ᱨᱮ ᱵᱟᱞᱮ ᱥᱟᱵ ᱞᱮᱫ ᱠᱚᱣᱟ, ᱢᱟᱱᱮ ᱵᱚᱱ ᱥᱟᱵ ᱠᱚᱣᱟ ᱵᱚᱱ, ᱮᱱᱠᱷᱟᱱ ᱟᱬᱜᱟᱛ ᱧᱚᱜ ᱨᱮ ᱵᱟᱞᱮ ᱥᱟᱵ ᱞᱮᱫ ᱠᱚᱣᱟ᱾ ᱛᱚ ᱱᱚᱜᱼᱚ ᱱᱚᱝᱠᱟ ᱤᱧ ᱫᱚ ᱚᱲᱟᱜ ᱦᱮᱡ ᱞᱮᱱᱠᱷᱟᱱ ᱫᱚ ᱤᱧᱟᱹᱜ ᱴᱷᱤᱠ ᱴᱷᱤᱠᱟᱹᱱᱟ ᱜᱮ ᱵᱟᱝ ᱛᱟᱦᱮᱱ ᱛᱤᱧᱟᱹ᱾ ᱛᱚ ᱟᱨ ᱱᱤᱛᱚᱜ ᱡᱤᱞ ᱡᱩᱫᱤ ᱱᱚᱰᱮ ᱩᱱᱠᱩ ᱥᱤᱢ ᱡᱩᱫᱤ ᱵᱟᱞᱮ ᱥᱟᱵ ᱫᱟᱲᱮᱭᱟᱠᱚᱣᱟ, ᱮᱱᱠᱷᱟᱱ ᱫᱚ ᱱᱚᱰᱮ ᱥᱩᱨ ᱨᱮᱜᱮ ᱢᱤᱫᱴᱮᱡ ᱫᱚᱠᱟᱱ ᱢᱮᱱᱟᱜᱼᱟ, ᱚᱸᱰᱮ ᱠᱷᱚᱱ ᱞᱮ ᱟᱹᱜᱩᱭᱟ᱾ ᱫᱮᱥᱤ ᱥᱤᱢ ᱜᱮ, ᱵᱚᱭᱞᱟᱨ ᱫᱚ ᱚᱲᱟᱜ ᱨᱮ ᱚᱠᱚᱭ ᱦᱚᱸ ᱵᱟᱠᱚ ᱡᱚᱢ ᱜᱮᱭᱟ᱾ ᱛᱚ ᱡᱩᱫᱤ ᱚᱠᱚᱭ, ᱢᱟᱱᱮ, ᱡᱚᱢ ᱫᱚ ᱡᱚᱢ ᱜᱮᱭᱟ ᱠᱚ, ᱡᱚᱛᱚ ᱦᱚᱲ ᱫᱚ ᱵᱟᱝᱟ᱾ ᱛᱚ ᱢᱮᱱ ᱢᱮᱱ ᱦᱚᱲ ᱦᱚᱸ ᱵᱚᱭᱞᱟᱨ ᱵᱟᱠᱚ ᱡᱚᱢ ᱜᱮᱭᱟ, ᱛᱚ ᱟᱞᱮ ᱵᱚᱭᱞᱟᱨ ᱠᱤᱨᱤᱧ ᱠᱟᱛᱮ ᱦᱚᱸ ᱠᱳᱱᱳ ᱯᱷᱟᱭᱫᱟ ᱵᱟᱹᱱᱩᱜᱼᱟ, ᱚᱱᱟ ᱪᱤᱠᱟᱹ᱾ ᱮᱱᱠᱷᱟᱱ ᱡᱤᱞ ᱞᱮ ᱠᱤᱨᱤᱧ ᱟᱹᱜᱩᱭᱟ᱾ ᱛᱚ ᱱᱚᱰᱮ ᱪᱤᱨᱮ ᱫᱟᱜ ᱞᱮ ᱪᱚᱸᱫᱟ ᱟᱠᱟᱫᱼᱟ᱾ ᱴᱷᱤᱠ ᱜᱮᱭᱟ, ᱦᱟᱯᱮ ᱢᱚᱥᱞᱟ ᱠᱚᱞᱮ ᱡᱩᱛ ᱞᱟᱹᱜᱤᱫ ᱤᱱᱟᱹ ᱯᱚᱨᱮ᱾ ᱛᱚ ᱪᱟᱧ ᱪᱚᱸᱫᱟ ᱟᱠᱟᱫᱼᱟ᱾ ᱡᱤ ᱦᱮᱡ ᱟᱠᱟᱱᱟ ᱚᱲᱟᱜ ᱱᱤᱛᱚᱜ, ᱱᱤᱛᱚᱜ ᱪᱟᱧ ᱮᱢ ᱦᱟᱛᱟᱲᱟ, ᱤᱱᱟᱹ ᱯᱚᱨᱮ ᱟᱨ ᱥᱟᱶᱛᱮ ᱜᱮᱞᱮ ᱡᱚᱢᱟ᱾ ᱡᱤ ᱛᱟᱠᱚ ᱱᱚᱰᱮ ᱥᱩᱨ ᱨᱮᱜᱮ ᱠᱚ ᱛᱟᱦᱮᱱᱟ, ᱡᱤ ᱠᱚ ᱟᱨ ᱟᱞᱮ ᱠᱚ ᱥᱟᱶᱛᱮ ᱜᱮᱞᱮ ᱛᱮᱦᱮᱧ ᱰᱤᱱᱟᱨ ᱟᱞᱮ᱾ ᱦᱟᱱᱮ ᱡᱩᱞ ᱮᱱᱟ᱾ ᱪᱟᱣᱞᱮᱧ ᱠᱷᱟᱸᱡᱚᱭᱟ᱾ ᱚᱱᱮ ᱧᱮᱞ ᱢᱮ, ᱫᱷᱩᱣᱟᱹᱜ ᱠᱟᱱᱟ ᱛᱚ᱾ ᱵᱷᱮᱴᱠᱩᱢᱟᱝ ᱞᱮ ᱵᱷᱮᱡᱟ ᱟᱠᱟᱫᱮᱭᱟ ᱱᱚᱜᱼᱚ ᱱᱚᱰᱮ ᱥᱤᱢ ᱜᱚᱡ᱾ ᱢᱟ ᱠᱩᱢᱟᱝ, ᱢᱟᱥᱮ ᱠᱟᱹᱴᱤᱡ ᱤᱥᱤᱱ ᱧᱚᱜ ᱢᱮᱥᱮ᱾ ᱢᱟ ᱠᱩᱢᱟᱝ, ᱤᱥᱤᱱ ᱧᱚᱜ ᱢᱮ, ᱞᱟᱸᱫᱟ ᱧᱚᱜ ᱢᱮ, ᱥᱢᱟᱭᱤᱞ ᱢᱮ᱾ ᱱᱚᱜᱼᱚ ᱱᱚᱰᱮ ᱵᱷᱤᱰᱤᱭᱳᱭᱮᱫ ᱢᱮᱭᱟᱹᱧ᱾ ᱥᱤᱢ ᱫᱚ ᱚᱲᱟᱜ ᱨᱤᱱᱤᱡ ᱜᱮᱞᱮ ᱜᱚᱡ ᱠᱮᱫᱮᱭᱟᱞᱮ, ᱪᱮᱫᱟᱜ ᱥᱮ ᱩᱱ ᱚᱠᱛᱚ ᱜᱮ ᱤᱧ ᱠᱟᱠᱟ ᱦᱮᱡ ᱮᱱᱟᱭ᱾ ᱠᱟᱠᱟ ᱵᱟᱭ ᱛᱟᱦᱮᱸ ᱠᱟᱱᱟ ᱚᱲᱟᱜ ᱨᱮ, ᱛᱚ ᱚᱱᱟᱛᱮ ᱦᱮᱡ ᱮᱱᱟᱭ᱾ ᱮᱱᱠᱷᱟᱱ ᱩᱱᱤᱜᱮ ᱢᱟᱱᱮ ᱧᱟᱢ ᱠᱮᱫ ᱠᱤᱱᱟᱭ ᱥᱤᱢ ᱜᱮ᱾ ᱟᱫᱚ ᱩᱱᱠᱤᱱ ᱜᱮᱞᱮ ᱜᱚᱡ ᱠᱮᱫ ᱠᱤᱱᱟ, ᱵᱟᱨᱭᱟ ᱥᱤᱢ ᱜᱮ᱾ ᱟᱨ ᱱᱤᱛᱚᱜ ᱤᱧ ᱪᱟᱣᱞᱮᱧ ᱠᱷᱟᱸᱡᱚᱭᱮᱫᱼᱟ, ᱛᱚ ᱤᱱᱟᱹ ᱯᱚᱨᱮ ᱫᱟᱠᱟ ᱤᱥᱤᱱᱚᱜᱼᱟ᱾ ᱟᱨ ᱱᱚᱛᱮ ᱨᱮᱠᱚ ᱨᱟᱹᱥᱩᱱ ᱠᱚ, ᱯᱮᱸᱭᱟᱡᱽ ᱠᱚ, ᱨᱟᱹᱥᱩᱱ ᱠᱚ ᱟᱫᱟ ᱠᱚ ᱜᱮᱨᱮᱫ ᱠᱟᱱᱟ᱾ ᱟᱨ ᱠᱤᱱ ᱠᱟᱱᱟ ᱟᱫᱟ᱾ ᱟᱫᱟ ᱨᱟᱹᱥᱩᱱ ᱟᱨ ᱱᱚᱣᱟ ᱞᱮ ᱜᱩᱸᱰᱟᱹᱭᱟᱞᱮ᱾ ᱱᱚᱜᱼᱚᱭ ᱛᱟᱞᱮ ᱢᱟᱥᱟᱞᱟ ᱯᱩᱨᱟᱹ ᱯᱮᱥᱴ ᱟᱠᱟᱱᱟ᱾ ᱱᱚᱰᱮ ᱠᱩᱢᱟᱹᱝ ᱥᱤᱢ ᱨᱚᱭᱮᱫ ᱠᱚᱣᱟᱭ ᱱᱚᱰᱮ ᱠᱩᱢᱟᱹᱝ᱾ ᱟᱨ ᱱᱩᱭ ᱛᱚᱨᱟ ᱟᱨ ᱢᱤᱫᱴᱟᱝ ᱚᱸᱰᱮ᱾ ᱦᱚᱸ, ᱦᱩᱭ ᱠᱟᱱᱟ ᱠᱩᱢᱟᱹᱝ, ᱦᱩᱭ ᱠᱟᱱᱟ᱾ ᱤᱱᱟᱹ ᱜᱮ ᱨᱚᱜ ᱮᱢ᱾ ᱵᱟᱠᱷᱟᱱ ᱫᱚ ᱚᱸᱰᱮ ᱜᱮᱢ ᱛᱟᱱᱫᱩᱨᱤᱢ ᱪᱟᱵᱟᱭᱟ᱾ ᱱᱚᱣᱟ ᱵᱤᱱᱴᱷᱤ ᱱᱚᱣᱟ ᱴᱨᱮᱧ ᱤᱫᱤᱭᱟᱭ ᱠᱟᱱᱟ᱾ ᱱᱤᱛᱚᱜ ᱟᱹᱞᱩ ᱞᱮ ᱵᱷᱟᱡᱟ ᱧᱚᱜ ᱮᱫᱟ ᱱᱟᱥᱮᱱᱟᱜ᱾ ᱡᱤᱞ ᱨᱮᱫᱚ ᱟᱹᱞᱩ ᱵᱟᱝᱠᱷᱟᱱ ᱥᱤᱵᱤᱞ ᱵᱟᱝ ᱵᱩᱡᱷᱟᱹᱜᱼᱟ᱾ ᱚᱱᱟ ᱪᱤᱠᱟᱹ ᱟᱹᱞᱩ ᱠᱟᱹᱴᱤᱡ ᱞᱮ ᱵᱷᱟᱡᱟ ᱧᱚᱜᱮᱜᱼᱟ᱾ ᱱᱤᱛᱚᱜ ᱱᱚᱣᱟ ᱞᱮ ᱜᱮᱢ ᱠᱷᱟᱸᱡᱚ ᱠᱮᱫ ᱚᱱᱠᱟ ᱫᱚ᱾ ᱟᱞᱮ ᱞᱮᱴᱚ ᱫᱚ ᱟᱴᱟ ᱛᱮᱜᱮ ᱞᱮ ᱞᱮᱴᱚ ᱠᱮᱜᱼᱟ ᱞᱮ, ᱢᱟᱱᱮ ᱟᱴᱟ ᱜᱩᱸᱰᱟᱹ ᱛᱮᱜᱮ᱾ ᱟᱨ ᱪᱮᱫᱟᱜ ᱥᱮ ᱦᱚᱞᱚᱝ ᱵᱟᱝ ᱛᱟᱦᱮᱸ ᱠᱟᱱᱟ ᱚᱲᱟᱜ ᱨᱮ, ᱢᱟᱱᱮ ᱵᱟᱠᱚ ᱜᱩᱸᱰᱟᱹ ᱞᱮᱫ ᱛᱟᱦᱮᱱᱟ, ᱚᱱᱟ ᱪᱤᱠᱟᱹ ᱟᱴᱟ ᱛᱮᱜᱮ ᱞᱮ ᱠᱚᱨᱟᱣ ᱠᱮᱜᱼᱟ᱾ ᱟᱨ ᱡᱚᱢ ᱦᱚᱸ ᱥᱟᱱᱟᱭᱮᱫ ᱞᱮ ᱛᱟᱦᱮᱱᱟ ᱛᱚ, ᱟᱫᱚ ᱮᱱᱠᱷᱟᱱ ᱢᱟᱲᱟᱝ ᱫᱚ ᱢᱚᱱᱮ ᱦᱩᱭᱩᱜ ᱠᱟᱱ ᱛᱟᱦᱮᱱᱟ ᱵᱟᱝ ᱦᱚᱞᱚᱝ ᱢᱮᱱᱟᱜᱼᱟ, ᱮᱱᱠᱷᱟᱱ ᱫᱚ ᱯᱚᱨᱮᱛᱮ ᱧᱮᱞ ᱦᱩᱭᱱᱟ ᱡᱮ ᱵᱟᱝ ᱦᱚᱞᱚᱝ ᱫᱚ ᱵᱟᱹᱱᱩᱜᱼᱟ, ᱮᱱᱠᱷᱟᱱ ᱫᱚ ᱟᱴᱟ ᱛᱮᱜᱮ ᱞᱮ ᱞᱮᱴᱚ ᱠᱮᱜᱼᱟ ᱞᱮ᱾ ᱛᱚ ᱵᱟᱠᱷᱟᱱ ᱦᱚᱞᱚᱝ ᱛᱮᱦᱚᱸ ᱟᱹᱰᱤ ᱜᱮ ᱥᱤᱵᱤᱞᱟ ᱟᱨ ᱟᱴᱟ ᱛᱮᱦᱚᱸ ᱟᱹᱰᱤ ᱜᱮ ᱥᱤᱵᱤᱞ ᱠᱟᱱ ᱛᱟᱦᱮᱱᱟ᱾ ᱟᱨ ᱱᱤᱛᱚᱜ ᱟᱞᱮ ᱪᱮᱞᱟᱝ ᱨᱮᱞᱮ ᱩᱛᱩ ᱞᱮ ᱵᱮᱱᱟᱣᱮᱫᱼᱟ, ᱡᱤᱞ ᱩᱛᱩ᱾ ᱟᱨ ᱱᱚᱜᱼᱚᱭ ᱛᱚᱨᱟ ᱡᱤᱞ ᱠᱚ, ᱫᱮᱥᱤ ᱥᱤᱢ ᱡᱤᱞ, ᱟᱨ ᱱᱚᱜᱼᱚᱭ ᱛᱚᱨᱟ ᱪᱮᱞᱟᱝ ᱨᱮ ᱩᱛᱩᱭᱮᱫᱼᱟ ᱞᱮ᱾ ᱛᱚ ᱪᱮᱞᱟᱝ ᱨᱮᱱᱟᱜ ᱢᱟᱱᱮ ᱥᱤᱢ ᱡᱤᱞ ᱩᱛᱩ ᱟᱹᱰᱤ ᱜᱮ ᱥᱤᱵᱤᱞ ᱵᱩᱡᱷᱟᱹᱜᱼᱟ᱾ ᱛᱚ ᱟᱯᱮ ᱦᱚᱸ ᱴᱨᱟᱭ ᱯᱮ᱾ ᱟᱨ ᱱᱚᱣᱟ ᱪᱩᱞᱦᱟᱹ ᱨᱮᱱᱟᱜ ᱜᱮ ᱡᱟᱦᱟᱱᱟᱜ ᱜᱮ ᱤᱥᱤᱱ, ᱚᱱᱟ ᱫᱚ ᱟᱹᱰᱤ ᱜᱮ ᱥᱤᱵᱤᱞ ᱵᱩᱡᱷᱟᱹᱜᱼᱟ, ᱪᱩᱞᱦᱟᱹ ᱨᱮ ᱡᱟᱦᱟᱱᱟᱜ ᱜᱮᱢ ᱤᱥᱤᱱᱟ᱾ ᱛᱚ ᱚᱱᱠᱟ ᱜᱮ, ᱛᱚ ᱱᱚᱜᱼᱚᱭ ᱦᱟᱯᱮ ᱵᱮᱱᱟᱣᱮᱫᱼᱟ ᱞᱮ, ᱟᱨ ᱱᱚᱣᱟ ᱵᱮᱱᱟᱣ ᱦᱩᱭ ᱞᱮᱱᱠᱷᱟᱱ ᱜᱮ ᱫᱟᱠᱟ ᱠᱚᱞᱮ ᱡᱚᱢᱟ᱾ ᱱᱚᱜᱼᱚᱭ ᱛᱚᱨᱮ ᱩᱛᱩ ᱦᱚᱸ ᱤᱥᱤᱱᱮᱱ ᱛᱟᱞᱮᱭᱟ, ᱛᱚ ᱟᱹᱰᱤ ᱥᱤᱵᱤᱞ ᱜᱮ ᱧᱮᱞᱚᱜ ᱠᱟᱱᱟ᱾ ᱛᱚ ᱚᱱᱟ ᱵᱷᱟᱵᱽ ᱛᱮᱫᱚ ᱵᱟᱝ ᱧᱮᱞᱚᱜ ᱠᱟᱱ ᱛᱟᱦᱮᱱᱟ, ᱡᱟᱣ ᱥᱤᱵᱤᱞ ᱜᱮ᱾ ᱛᱚ ᱱᱤᱛᱚᱜ ᱫᱚ ᱫᱟᱠᱟ ᱟᱨ ᱩᱛᱩ ᱞᱮ ᱡᱚᱢᱟ ᱞᱮ ᱱᱟᱜ᱾ ᱛᱚ ᱴᱷᱤᱠ ᱜᱮᱭᱟ, ᱱᱚᱣᱟ ᱵᱷᱤᱰᱤᱭᱳ ᱯᱮ ᱠᱩᱥᱤᱭᱟᱜ ᱠᱟᱜ ᱠᱷᱟᱱ ᱞᱟᱭᱤᱠ ᱛᱟᱵᱚᱱ ᱯᱮ, ᱥᱮᱭᱟᱨ ᱯᱮ ᱟᱨ ᱠᱚᱢᱮᱱᱴᱥ ᱯᱮ᱾ ᱡᱟᱦᱟᱸᱭ ᱠᱚ ᱱᱚᱣᱟ ᱪᱮᱱᱮᱞ ᱨᱮ ᱱᱟᱣᱟ ᱜᱮᱭᱟ ᱯᱮ ᱛᱚ ᱪᱮᱱᱮᱞ ᱥᱟᱵᱥᱠᱨᱟᱭᱤᱵ ᱛᱚᱨᱟ ᱠᱟᱜ ᱯᱮ ᱵᱮᱞ ᱵᱟᱴᱚᱱ ᱚᱛᱟ ᱠᱟᱛᱮ᱾ ᱢᱟ ᱛᱚᱵᱮ ᱥᱟᱱᱟᱢ ᱠᱚ ᱜᱚᱰ ᱟᱨ ᱡᱚᱦᱟᱨ ᱜᱮ᱾